ᱟᱵᱚ ᱵᱚᱱ ᱵᱟᱲᱟᱭ ᱜᱮᱭᱟ ᱚᱠᱟ ᱫᱚ ᱪᱟᱹᱭ ᱪᱟᱢᱯᱟ ᱜᱟᱲ ᱠᱷᱚᱡ ᱠᱚ ᱵᱤᱫᱽᱨᱳᱦ ᱦᱮᱡ ᱟᱠᱟᱱ, ᱩᱱ ᱚᱠᱛᱮ ᱠᱷᱚᱡ ᱜᱮ ᱱᱤᱭᱟᱹ ᱟᱵᱚᱣᱟᱜ ᱚᱠᱟ ᱦᱟᱹᱨᱭᱟᱹ ᱯᱚᱨᱚᱵᱽ ᱫᱚ ᱦᱩᱭᱩᱜ ᱠᱟᱱ ᱛᱟᱵᱚᱱᱟ᱾ ᱟᱫᱚ ᱟᱵᱚ ᱫᱚ ᱵᱟᱵᱚᱱ ᱵᱟᱲᱟᱭ ᱠᱟᱱ ᱛᱟᱦᱮᱸᱜᱼᱟ᱾ ᱟᱵᱚ ᱚᱠᱟ ᱟᱵᱚᱨᱮᱱ ᱵᱤᱨ ᱵᱟᱵᱞᱩ ᱢᱟᱨᱟᱱᱰᱤ ᱚᱠᱟ ᱫᱚ 1/1/1998 ᱨᱮ ᱱᱤᱭᱟᱹ ᱥᱚᱠᱛᱤ ᱫᱟᱲᱮ ᱧᱟᱢ ᱠᱮᱫ, ᱚᱱᱟ ᱤᱧ ᱡᱚᱠᱷᱟᱡ ᱠᱷᱚᱡ ᱜᱮ ᱡᱟᱠ ᱱᱚᱰᱮ ᱯᱮ ᱟᱯᱮ ᱯᱮ ᱥᱚᱦᱚᱨ ᱥᱮᱴᱮᱨ ᱮᱱᱟ, ᱟᱫᱚ ᱚᱱᱟ ᱠᱚᱯᱮ ᱵᱩᱡᱷᱟᱹᱣ ᱤᱫᱤ ᱠᱮᱫᱟ᱾ ᱟᱫᱚ ᱚᱱᱟᱛᱮ ᱱᱤᱛᱚᱜ ᱟᱵᱚᱣᱟᱜ ᱦᱟᱹᱨᱭᱟᱹᱲ ᱥᱤᱢ ᱯᱩᱡᱟᱹ ᱛᱤᱭᱟᱹᱜ ᱮᱱ ᱛᱟᱵᱚᱱᱟ᱾ ᱭᱟᱱᱤ ᱠᱤ ᱵᱟᱨᱭᱟ, ᱯᱩᱱᱭᱟ ᱵᱩᱫᱷ ᱯᱟᱨᱚᱢ ᱠᱟᱛᱮ ᱦᱟᱱᱟᱴᱟᱜ ᱵᱩᱫᱷ, ᱛᱟᱹᱨᱤᱠᱷ ᱛᱮᱫᱚ ᱦᱩᱭᱩᱜ ᱠᱟᱱᱟ 18 ᱥᱤᱛᱚᱢᱵᱚᱨ᱾ ᱟᱫᱚ ᱤᱧ ᱱᱤᱭᱟᱹ ᱦᱟᱹᱨᱭᱟᱹᱲ ᱥᱤᱢ ᱯᱩᱡᱟᱹ ᱫᱚ ᱫᱟᱜ ᱦᱚᱸ ᱫᱩᱞ ᱦᱩᱭᱩᱜ ᱠᱟᱱᱟ ᱢᱟᱹᱡᱷᱤ ᱛᱷᱟᱱ ᱨᱮ᱾ ᱟᱫᱚ ᱡᱚᱛᱚ ᱦᱚᱲ ᱠᱚᱜᱮ ᱞᱚᱴᱟ ᱯᱮ ᱟᱹᱜᱩᱭ ᱛᱟᱯᱮᱭᱟ, ᱟᱨ ᱚᱠᱚᱭ ᱠᱚ ᱵᱟᱠᱚ ᱦᱮᱡ ᱟᱠᱟᱱ ᱩᱱᱠᱩ ᱦᱚᱸᱯᱮ ᱞᱟᱹᱭ ᱠᱚᱣᱟ ᱮᱠᱟᱞᱛᱮ, ᱩᱱᱠᱩ ᱯᱮ ᱵᱟᱰᱟᱭ ᱦᱚᱪᱚ ᱠᱚᱣᱟ, ᱛᱟᱠᱤ ᱱᱤᱭᱟᱹ ᱡᱚᱢᱚᱠ ᱠᱟᱛᱮ ᱵᱚᱱ ᱢᱟᱱᱟᱣ ᱢᱟ, ᱟᱵᱚᱣᱟᱜ ᱠᱟᱱᱟ᱾ ᱟᱨ ᱱᱤᱭᱟᱹ ᱠᱚ ᱨᱚᱲ ᱵᱟᱲᱟ ᱠᱟᱛᱮ ᱜᱮ ᱤᱧ ᱫᱚᱧ ᱢᱩᱪᱟᱹᱫ ᱮᱫ ᱛᱟᱵᱚᱱᱟ᱾ ᱡᱚᱭ ᱢᱟᱨᱟᱝ ᱵᱩᱨᱩ! ᱡᱚᱭ ᱢᱟᱨᱟᱝ ᱵᱩᱨᱩ!